ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱵᱷᱩᱛ ᱟᱨ ᱱᱟᱣᱟ ᱵᱟᱹᱦᱩ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱟᱹᱰᱤ ᱫᱤᱱ ᱢᱟᱲᱟᱝ ᱨᱮᱱᱟᱜ ᱠᱟᱛᱷᱟ᱾ ᱱᱟᱣᱟ ᱵᱟᱯᱞᱟ ᱠᱤᱱ ᱥᱤ ᱯᱩᱨᱩᱥ ᱱᱟᱹᱭᱦᱟᱨ ᱠᱤᱱ ᱢᱚᱦᱰᱟ ᱟᱠᱟᱱᱟ᱾ ᱟᱠᱚ ᱟᱛᱳ ᱠᱷᱚᱱ ᱛᱷᱚᱲᱟ ᱥᱟᱺᱜᱤᱧ ᱠᱤᱱ ᱥᱮᱱ ᱜᱚᱫ ᱟᱠᱟᱱᱟ᱾ ᱟᱪᱠᱟ ᱜᱮ ᱢᱤᱫᱴᱟᱝ ᱠᱚᱲᱟ ᱦᱚᱯᱚᱱ ᱦᱮᱡ ᱠᱟᱛᱮ ᱩᱱᱤ ᱡᱟᱶᱟᱭ ᱠᱚᱲᱟᱭ ᱢᱮᱛᱟᱭ ᱠᱟᱱᱟ, "ᱮᱭ ᱴᱟᱢᱯᱩᱨ ᱯᱷᱟᱹᱥᱤᱭᱟᱹᱨᱟ, ᱤᱧ ᱵᱟᱹᱦᱩ ᱪᱟᱜ ᱮᱢ ᱟᱹᱛᱠᱤᱨᱮ ᱠᱟᱱᱟ, ᱟᱢᱟᱜ ᱫᱤᱞ ᱛᱷᱚ ᱵᱟᱝ ᱠᱚᱢ ᱛᱟᱢᱟ?" ᱚᱱᱟ ᱠᱟᱛᱷᱟ ᱟᱸᱡᱚᱢ ᱠᱟᱛᱮ ᱡᱟᱶᱟᱭ ᱠᱚᱲᱟ ᱢᱟ ᱟᱹᱰᱤ ᱡᱳᱨᱮ ᱨᱟᱹᱜᱤᱭᱮᱱ᱾ "ᱵᱚᱴᱷᱮᱭᱟ, ᱴᱟᱢᱯᱩᱨ ᱚᱠᱟᱨᱮ ᱟᱢ ᱵᱟᱹᱦᱩᱧ ᱟᱹᱛᱠᱤᱨ ᱠᱟᱱ ᱛᱟᱢᱟ? ᱱᱮᱜᱼᱮ ᱛᱚ ᱢᱤᱫ ᱜᱷᱟᱹᱲᱤᱡ ᱢᱟᱲᱟᱝ ᱱᱟᱹᱭᱦᱟᱨ ᱥᱮᱱᱚᱜ ᱞᱟᱹᱜᱤᱫ ᱤᱧ ᱵᱟᱹᱦᱩ ᱛᱟᱹᱞᱤᱧ ᱞᱤᱧ ᱚᱰᱚᱠ ᱦᱮᱡ ᱟᱠᱟᱱ, ᱟᱨ ᱟᱢ ᱯᱷᱟᱹᱥᱤᱭᱟᱹᱨᱟ ᱫᱚ ᱟᱪᱠᱟ ᱦᱮᱡ ᱠᱟᱛᱮᱢ ᱫᱟᱯᱚᱴ ᱮᱫᱟ?" ᱩᱱᱤ ᱵᱟᱹᱦᱩᱲᱤᱭᱟᱹ ᱢᱟ ᱩᱱᱠᱤᱱ ᱧᱮᱞ ᱠᱟᱛᱮ ᱟᱨ ᱩᱱᱠᱤᱱᱟᱜ ᱠᱷᱟᱹᱯᱟᱹᱨᱤᱭᱟᱹ ᱟᱸᱡᱚᱢ ᱠᱟᱛᱮ ᱟᱹᱰᱤ ᱵᱷᱟᱵᱽᱱᱟ ᱨᱮ ᱯᱟᱲᱟᱣ ᱮᱱᱟ᱾ ᱪᱮᱫᱟᱜ ᱥᱮ ᱵᱟᱱᱟ ᱦᱚᱲ ᱜᱮ ᱥᱤᱱᱟᱹᱢ ᱢᱤᱫ ᱜᱮ ᱧᱮᱞᱮᱫ ᱠᱤᱱᱟ᱾ ᱚᱠᱚᱭᱴᱟᱜ ᱠᱟᱱᱟᱭ ᱟᱡ ᱡᱟᱶᱟᱭ? ᱵᱟᱪᱷᱱᱤᱠ ᱜᱮ ᱵᱟᱭ ᱠᱚᱨᱟᱣ ᱫᱟᱲᱮᱭᱟᱜ ᱠᱟᱱᱟ᱾ ᱵᱟᱹᱦᱩᱲᱤᱭᱟᱹ ᱛᱚ ᱵᱷᱟᱵᱽᱱᱟ ᱛᱮ ᱵᱚᱛᱚᱨ ᱛᱮ ᱡᱟᱞᱮ ᱛᱷᱟᱞᱮ ᱩᱛᱟᱹᱨ ᱮᱱᱟ᱾ ᱠᱚᱭᱚᱜ ᱵᱟᱲᱟ ᱟᱹᱠᱤᱱᱟᱭ, ᱥᱤᱱᱟᱹᱢ ᱢᱤᱫ ᱜᱮ ᱧᱮᱞ ᱠᱤᱱᱟ᱾ ᱥᱟᱹᱨᱤᱱ ᱡᱟᱶᱟᱭ ᱫᱚᱭ ᱵᱩᱡᱷᱟᱹᱣ ᱛᱤᱭᱳᱜ ᱠᱮᱫᱟ, ᱱᱩᱭ ᱫᱚᱭ ᱵᱷᱩᱛ ᱠᱟᱱᱟ᱾ ᱟᱭᱟᱜ ᱪᱤᱱᱛᱟᱹ ᱪᱤᱱ ᱟᱠᱟᱱᱟ᱾ ᱟᱫᱚ ᱠᱷᱟᱱ ᱟᱡ ᱵᱟᱹᱦᱩᱭ ᱢᱮᱛᱟᱭᱟ, "ᱟᱞᱚᱢ ᱵᱚᱛᱚᱨᱚᱜᱼᱟ ᱫᱩᱞᱟᱹᱲᱤᱭᱟᱹ, ᱤᱧ ᱠᱟᱹᱱᱟᱹᱧ ᱟᱢᱨᱮᱱ ᱥᱟᱹᱨᱤᱱ ᱡᱩᱨᱤ ᱫᱚ᱾ ᱤᱧ ᱛᱟᱦᱮᱱ ᱛᱮᱫᱚ ᱟᱢᱟᱜ ᱡᱟᱦᱟᱱ ᱪᱮᱫ ᱦᱚᱸ ᱵᱟᱝ ᱦᱩᱭᱩᱜᱼᱟ᱾" ᱟᱫᱚ ᱩᱱᱤ ᱵᱷᱩᱛᱮ ᱢᱮᱛᱟᱭ ᱠᱟᱱᱟ, "ᱟᱸᱡᱚᱢ ᱢᱮ ᱦᱚ ᱯᱮᱲᱟ ᱦᱚᱲ, ᱟᱞᱟᱝ ᱛᱮᱫᱚ ᱚᱦᱚᱞᱟᱝ ᱢᱮᱴᱟᱣ ᱠᱮᱭᱟ ᱟᱞᱟᱝᱟᱜ ᱠᱷᱟᱹᱯᱟᱹᱨᱤ ᱫᱚ᱾ ᱩᱱᱠᱩ ᱜᱩᱯᱤ ᱢᱟᱦᱨᱟ ᱠᱚ ᱧᱮᱞᱚᱜ ᱠᱟᱱ, ᱚᱸᱰᱮ ᱪᱚᱞᱚ, ᱩᱱᱠᱩ ᱞᱟᱝ ᱵᱤᱪᱟᱹᱨ ᱦᱚᱪᱚ ᱠᱚᱣᱟ᱾" ᱠᱟᱛᱷᱟ ᱟᱸᱡᱚᱢ ᱠᱟᱛᱮ ᱵᱷᱩᱛ ᱦᱚᱸᱭ ᱨᱟᱹᱡᱤᱭᱮᱱᱟ᱾ ᱟᱫᱚ ᱚᱸᱰᱮ ᱠᱚ ᱪᱟᱞᱟᱣ ᱮᱱᱟ᱾ ᱪᱟᱞᱟᱣ ᱠᱟᱛᱮ ᱩᱱᱤ ᱥᱟᱹᱨᱤᱱ ᱡᱟᱶᱟᱭ ᱜᱩᱯᱤ ᱢᱟᱦᱨᱟ ᱥᱟᱱᱟᱢ ᱠᱟᱛᱷᱟᱭ ᱞᱟᱹᱭ ᱥᱩᱢᱡᱷᱟᱹᱣᱟᱫ ᱠᱚᱣᱟ᱾ ᱟᱸᱡᱚᱢ ᱠᱟᱛᱮ ᱩᱱᱠᱩ ᱦᱚᱸ ᱟᱹᱰᱤ ᱵᱷᱟᱵᱽᱱᱟ ᱨᱮᱠᱚ ᱯᱟᱲᱟᱣ ᱮᱱᱟ᱾ ᱵᱟᱱᱟ ᱦᱚᱲ ᱜᱮ ᱥᱤᱱᱟᱹᱢ ᱢᱤᱫ ᱜᱮᱠᱚ ᱧᱮᱞᱮᱫ ᱠᱤᱱᱟ᱾ ᱵᱟᱹᱦᱩᱲᱤᱭᱟᱹ ᱠᱩᱞᱤ ᱠᱟᱛᱮ ᱦᱚᱸ ᱴᱷᱤᱠᱟᱹᱱ ᱥᱟᱺᱦᱤᱡ ᱵᱟᱭ ᱵᱟᱪᱷᱱᱤᱠ ᱫᱟᱲᱮᱭᱟᱠᱤᱱ ᱠᱟᱱᱟ᱾ ᱮᱱᱠᱷᱟᱱ ᱩᱯᱟᱹᱭ? ᱥᱤᱭᱟᱱ ᱧᱚᱜ ᱜᱩᱯᱤ ᱢᱟᱦᱨᱟ ᱠᱚ ᱜᱟᱞᱢᱟᱨᱟᱣ ᱠᱟᱛᱮ ᱠᱚ ᱜᱚᱴᱟ ᱠᱮᱫᱟ ᱩᱯᱟᱹᱭ ᱫᱚ᱾ ᱢᱮᱛᱟᱫ ᱠᱤᱱᱟ ᱠᱚ, "ᱮᱦᱳ, ᱛᱮᱦᱮᱧ ᱢᱟ ᱵᱮᱨ ᱦᱚᱸᱭ ᱦᱟᱹᱥᱩᱨ ᱦᱤᱡᱩᱜ ᱠᱟᱱᱟ, ᱧᱤᱫᱟᱹ ᱫᱚ ᱚᱠᱟ ᱯᱮ ᱪᱟᱞᱟᱜᱼᱟ? ᱪᱚᱞᱚ ᱟᱞᱮ ᱦᱚᱸ ᱜᱟᱹᱭ ᱢᱤᱦᱩ ᱞᱮ ᱠᱷᱟᱹᱲ ᱠᱚᱣᱟ ᱚᱲᱟᱜ ᱛᱮ, ᱟᱨ ᱵᱚᱱ ᱵᱤᱪᱟᱹᱨᱟ᱾" ᱵᱟᱱᱟ ᱦᱚᱲ ᱜᱮᱠᱤᱱ ᱨᱟᱹᱡᱤᱭᱮᱱᱟ᱾ ᱜᱟᱹᱭ ᱢᱮᱨᱚᱢ ᱛᱚᱞ ᱵᱟᱲᱟ ᱠᱟᱛᱮ ᱢᱤᱫᱴᱟᱝ ᱠᱟᱸᱰᱟ ᱟᱛᱮ ᱠᱚ ᱦᱮᱡ ᱡᱟᱣᱨᱟᱭᱮᱱᱟ᱾ ᱡᱟᱣᱨᱟ ᱠᱟᱛᱮ ᱞᱚᱴᱷᱮ ᱜᱩᱯᱤ ᱢᱟᱦᱨᱟᱭ ᱞᱟᱹᱭ ᱠᱮᱫᱟ, "ᱟᱸᱡᱚᱢ ᱵᱮᱱ ᱦᱳ ᱯᱮᱲᱟ ᱦᱚᱲ, ᱱᱤᱛᱚᱜ ᱫᱚ ᱟᱫᱚ ᱫᱷᱚᱨᱚᱢ ᱵᱤᱪᱟᱹᱨ ᱵᱚᱱ ᱮᱦᱚᱵᱟ᱾ ᱚᱱᱮ ᱧᱮᱞᱚᱜ ᱠᱟᱱ ᱠᱟᱸᱰᱟ, ᱚᱱᱟ ᱫᱚ ᱫᱷᱚᱨᱚᱢ ᱧᱩᱛᱩᱢ ᱛᱮ ᱫᱚᱦᱚ ᱦᱩᱭ ᱟᱠᱟᱱᱟ᱾ ᱟᱵᱮᱱ ᱢᱩᱫᱽᱨᱮ ᱡᱟᱦᱟᱸᱭ ᱥᱚᱛᱭᱟ ᱠᱟᱛᱷᱟ ᱵᱮᱱ ᱞᱟᱹᱭ ᱮᱫᱟ ᱥᱮ ᱩᱱᱤ ᱵᱟᱹᱦᱩᱲᱤᱭᱟᱹ ᱨᱮᱱ ᱥᱟᱹᱨᱤ ᱡᱩᱨᱤ ᱠᱟᱱᱟ ᱵᱮᱱ, ᱚᱱᱟ ᱠᱟᱸᱰᱟ ᱨᱮ ᱵᱚᱞᱚᱱ ᱵᱮᱱ᱾ ᱟᱨ ᱡᱟᱦᱟᱸᱭ ᱜᱮ ᱚᱱᱟ ᱠᱟᱸᱰᱟ ᱨᱮ ᱵᱚᱞᱚ ᱫᱟᱲᱮᱭᱟᱜᱼᱟ, ᱩᱱᱤ ᱜᱮ ᱱᱩᱭ ᱵᱟᱹᱦᱩᱲᱤᱭᱟᱹ ᱧᱟᱢᱮᱭᱟ᱾ ᱚᱱᱟ ᱠᱟᱛᱷᱟ ᱟᱸᱡᱚᱢ ᱠᱟᱛᱮ ᱵᱷᱩᱛ ᱢᱟ ᱟᱹᱰᱤ ᱨᱟᱹᱥᱠᱟᱹ, ᱪᱮᱫᱟᱜ ᱥᱮ ᱵᱷᱩᱛ ᱫᱚ ᱦᱩᱰᱤᱧ ᱦᱟᱯᱲᱟᱜ ᱥᱮ ᱱᱟᱱᱟ ᱦᱩᱱᱟᱹᱨ ᱪᱤᱱ ᱠᱚ ᱦᱟᱛᱟᱣ ᱫᱟᱲᱮᱭᱟᱜᱼᱟ, ᱢᱮᱱᱠᱷᱟᱱ ᱥᱟᱹᱨᱤ ᱡᱟᱶᱟᱭᱟᱜ ᱫᱚ ᱵᱷᱟᱵᱽᱱᱟ ᱛᱮ ᱢᱮᱫ ᱢᱩᱠᱷᱟᱹᱱ ᱨᱚᱦᱚᱲ ᱩᱛᱟᱹᱨ ᱮᱱ ᱛᱟᱭᱟ᱾ ᱩᱱᱤ ᱛᱚ ᱵᱷᱟᱜᱮ ᱴᱷᱤᱠ ᱜᱮ ᱵᱩᱡᱷᱟᱹᱣ ᱮᱫᱟ ᱡᱮ ᱟᱡ ᱫᱚ ᱚᱱᱟ ᱠᱟᱸᱰᱟ ᱨᱮᱫᱚ ᱚᱦᱚᱭ ᱵᱚᱞᱚ ᱠᱚᱜᱼᱟ᱾ ᱮᱱᱠᱷᱟᱱ ᱟᱯᱱᱟᱨ ᱵᱟᱹᱦᱩ ᱦᱚᱸ ᱟᱫᱮ ᱦᱩᱭᱩᱜ ᱠᱟᱱ ᱛᱟᱭᱟ᱾ ᱵᱷᱩᱛ ᱢᱟ ᱢᱚᱱᱮ ᱢᱚᱱᱮ ᱛᱮ ᱟᱹᱰᱤ ᱨᱟᱹᱥᱠᱟᱹ ᱟᱨᱮ ᱢᱮᱱ ᱡᱚᱝ ᱠᱟᱱᱟ ᱢᱚᱱᱮ ᱢᱚᱱᱮ ᱛᱮ, "ᱦᱮᱞᱮ ᱞᱮᱞᱟ, ᱦᱮᱞᱮ ᱱᱟᱹᱭ ᱦᱮᱞᱟ, ᱤᱧᱟᱹᱜ ᱦᱮᱸᱥᱟᱜ ᱫᱟᱨᱮ ᱠᱷᱚᱠᱚᱨ ᱛᱚ ᱢᱮᱱᱟᱜ ᱜᱮᱭᱟ᱾" ᱜᱩᱯᱤ ᱢᱟᱨᱟ ᱠᱚᱣᱟᱜ ᱪᱟᱞ ᱫᱚ ᱠᱷᱟᱴᱟᱣᱮᱱ ᱛᱟᱠᱚᱣᱟ᱾ ᱩᱱᱠᱤᱱᱟᱜ ᱢᱮᱫ ᱢᱩᱠᱷᱟᱹᱱ ᱧᱮᱞ ᱠᱟᱛᱮ ᱜᱮᱠᱚ ᱵᱩᱡᱽ ᱠᱮᱫᱟ ᱚᱠᱚᱭ ᱫᱚ ᱵᱷᱩᱛ ᱟᱨ ᱚᱠᱚᱭ ᱫᱚ ᱥᱟᱹᱨᱤ ᱡᱟᱶᱟᱭ᱾ ᱠᱷᱟᱱ ᱜᱮ ᱟᱫᱚ ᱞᱩᱴᱷᱩ ᱢᱟᱨᱟ ᱠᱚᱲᱟᱭ ᱞᱟᱹᱭ ᱠᱮᱫᱟ, "ᱢᱟ ᱮᱱᱠᱷᱟᱱ ᱚᱠᱚᱭ ᱞᱟᱦᱟ ᱛᱮᱵᱮᱱ ᱵᱚᱞᱚᱱ ᱠᱟᱱᱟ?" ᱵᱷᱩᱛ ᱢᱟ ᱪᱩᱞᱩᱝ ᱵᱷᱩᱴᱩᱝ ᱵᱟᱲᱟᱭ ᱠᱟᱱ ᱛᱟᱦᱮᱸ᱾ ᱟᱸᱡᱚᱢ ᱪᱷᱚᱴᱮ ᱞᱟᱹᱭ ᱠᱮᱫᱟ, "ᱤᱧ ᱟᱜᱟᱢᱤᱧ ᱵᱚᱞᱚᱱᱟ᱾" ᱢᱟᱦᱟᱨᱟ ᱠᱚᱲᱟ ᱥᱟᱶ ᱥᱟᱶ ᱛᱮᱜᱮ ᱥᱟᱭ ᱮᱢ ᱠᱮᱫᱟ ᱟᱨ ᱚᱠᱚᱨᱮ ᱞᱚᱦᱚᱫ ᱦᱟᱥᱟ ᱰᱷᱩᱸᱵᱟᱹᱜ ᱫᱚᱦᱚ ᱛᱟᱦᱮᱸ ᱠᱟᱱ, ᱚᱱᱟ ᱥᱟᱵ ᱠᱟᱛᱮ ᱠᱟᱸᱰᱟ ᱥᱩᱨ ᱛᱮ ᱥᱮᱱ ᱮᱱᱟ᱾ ᱵᱷᱩᱛ ᱫᱚ ᱨᱟᱹᱥᱠᱟᱹ ᱨᱟᱹᱥᱠᱤ ᱠᱟᱸᱰᱟ ᱨᱮ ᱠᱷᱟᱸᱫᱽᱞᱮᱭᱮᱱᱟ ᱟᱨ ᱢᱟᱦᱟᱨᱟ ᱠᱚᱲᱟ ᱠᱷᱟᱱ ᱦᱟᱥᱟ ᱰᱷᱩᱸᱵᱟᱹᱜ ᱛᱮ ᱤᱞᱮᱫ ᱮᱥᱮᱫ ᱠᱟᱫᱮᱭᱟ᱾ ᱟᱨ ᱩᱱᱠᱤᱱ ᱥᱟᱨᱮᱱ ᱥᱤ ᱯᱩᱨᱩᱥ ᱫᱚᱭ ᱢᱮᱛᱟᱫ ᱠᱤᱱᱟ, "ᱟᱵᱮᱱ ᱠᱟᱱ ᱜᱮᱭᱟᱵᱮᱱ ᱥᱟᱨᱮᱱ ᱡᱩᱨᱤ ᱯᱟᱹᱨᱤ ᱫᱚ᱾" ᱟᱨ ᱵᱷᱩᱛ ᱠᱷᱟᱱ ᱫᱚ ᱠᱟᱸᱰᱟ ᱥᱩᱫᱷᱟᱹ ᱥᱟᱹᱢᱩᱫ ᱫᱟᱜ ᱨᱮᱠᱚ ᱠᱷᱟᱸᱡᱚ ᱦᱚᱴᱚ ᱠᱟᱫᱮᱭᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾